ᱚᱯᱟᱨᱮᱥᱚᱱ ᱥᱤᱸᱫᱩᱨ ᱦᱚᱛᱮᱡᱛᱮ ᱵᱷᱟᱨᱚᱛ ᱦᱟᱛᱟᱣ ᱠᱮᱫᱟᱭ ᱯᱟᱦᱟᱞᱜᱟᱢ ᱦᱟᱢᱞᱟ ᱨᱮᱭᱟᱜ ᱡᱚᱵᱟᱵ᱾ ᱵᱷᱟᱨᱚᱛ ᱯᱟᱦᱴᱟ ᱠᱷᱚᱱᱟᱜ 24 ᱜᱚᱴᱟᱝ ᱢᱤᱥᱟᱭᱤᱞ ᱠᱚ ᱟᱴᱟᱠ ᱠᱮᱫᱟ ᱯᱟᱠᱤᱥᱛᱟᱱ ᱪᱮᱛᱟᱱ ᱨᱮ᱾ ᱟᱛᱚᱝᱠᱵᱟᱫᱤ ᱥᱚᱝᱜᱚᱴᱷᱚᱱ ᱡᱮᱥ ᱦᱮᱰᱠᱩᱣᱟᱨᱴᱟᱨ ᱨᱮ ᱟᱛᱚᱝᱠᱵᱟᱫᱤ ᱢᱟᱠᱥᱩᱫ ᱟᱡᱦᱟᱨ ᱨᱮᱱ 10 ᱜᱚᱴᱟᱝ ᱥᱟᱹᱜᱟᱹᱭᱟᱱ ᱦᱚᱲ ᱦᱚᱸᱠᱚ ᱜᱚᱡ ᱠᱟᱜ ᱠᱚᱣᱟ᱾ ᱡᱚᱢᱢᱩ ᱠᱟᱥᱢᱤᱨ ᱨᱮᱭᱟᱜ ᱯᱮᱦᱞᱜᱟᱢ ᱨᱮ ᱡᱟᱦᱟᱸ ᱜᱷᱚᱴᱚᱱ ᱜᱷᱚᱴᱟᱣ ᱠᱟᱱ ᱛᱟᱦᱮᱱᱟ ᱡᱚᱝᱜᱤ ᱦᱚᱛᱮᱡᱛᱮ, ᱡᱟᱦᱟᱸ ᱨᱮ ᱵᱷᱟᱨᱚᱛ ᱨᱮᱱ 22 ᱜᱚᱴᱟᱝ ᱦᱚᱲ ᱠᱚ ᱜᱩᱞᱤ ᱜᱚᱡ ᱞᱮᱫ ᱠᱚᱣᱟ, ᱚᱱᱟ ᱨᱮᱭᱟᱜ ᱛᱮᱞᱟ ᱨᱩᱣᱟᱹᱲ ᱦᱟᱛᱟᱣ ᱞᱟᱹᱜᱤᱫ ᱛᱮ ᱵᱷᱟᱨᱚᱛ ᱯᱟᱦᱴᱟ ᱠᱷᱚᱱᱟᱜ ᱯᱟᱠᱤᱥᱛᱟᱱ ᱨᱮᱱ ᱡᱚᱝᱜᱤ ᱥᱚᱝᱜᱚᱴᱷᱚᱱ ᱨᱮᱭᱟᱜ ᱴᱷᱟᱶ ᱡᱟᱦᱟᱸ ᱨᱮ ᱛᱟᱦᱮᱸ ᱠᱟᱱᱟ, ᱚᱸᱰᱮ ᱮᱭᱟᱨ ᱥᱴᱨᱟᱭᱤᱠ ᱠᱟᱫᱟᱭ᱾ ᱤᱱᱰᱤᱭᱟᱱ ᱮᱭᱟᱨ ᱯᱷᱳᱨᱥ ᱯᱟᱦᱴᱟ ᱠᱷᱚᱱᱟᱜ ᱛᱤᱦᱤᱧ ᱛᱟᱞᱟ ᱧᱤᱫᱟᱹ, ᱢᱮᱱᱫᱚ ᱢᱚᱝᱜᱚᱞᱵᱟᱨ ᱛᱟᱞᱟ ᱧᱤᱫᱟᱹ, ᱢᱮᱱᱫᱚ 1 ᱵᱟᱡᱮ ᱞᱮᱠᱟ ᱯᱟᱠᱤᱥᱛᱟᱱ ᱟᱨ POK ᱨᱮ ᱡᱟᱦᱟᱸ ᱟᱛᱚᱝᱠᱵᱟᱫᱤ ᱥᱚᱝᱜᱚᱴᱷᱚᱱᱟᱜ ᱴᱷᱟᱶ ᱠᱚ ᱛᱟᱦᱮᱸ ᱠᱟᱱᱟ, ᱚᱸᱰᱮ ᱮᱭᱟᱨ ᱥᱴᱨᱟᱭᱤᱠ ᱠᱟᱫᱟᱭ᱾ ᱢᱮᱱᱫᱚ ᱧᱤᱫᱟᱹ ᱚᱠᱛᱚ ᱜᱮ ᱢᱤᱥᱟᱭᱤᱞ ᱠᱚ ᱟᱲᱟᱜ ᱠᱟᱫᱟ ᱰᱨᱳᱱ ᱦᱚᱛᱮᱡ ᱛᱮ᱾ ᱢᱮᱯ ᱛᱟᱞᱟᱛᱮ ᱱᱚᱣᱟ ᱪᱤᱛᱟᱹᱨ ᱧᱮᱞ ᱯᱮ᱾ ᱱᱚᱣᱟ ᱪᱤᱛᱟᱹᱨ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱯᱟᱠᱤᱥᱛᱟᱱ ᱟᱨ POK ᱨᱮ ᱡᱟᱦᱟᱸ ᱟᱛᱚᱝᱠᱵᱟᱫᱤ ᱥᱚᱝᱜᱚᱴᱷᱚᱱᱟᱜ ᱡᱟᱦᱟᱸ ᱴᱷᱟᱶ ᱛᱟᱦᱮᱸ ᱠᱟᱱᱟ, ᱚᱱᱟ ᱠᱚᱨᱮ ᱮᱭᱟᱨ ᱥᱴᱨᱟᱭᱤᱠ ᱦᱩᱭ ᱟᱠᱟᱱᱟ᱾ ᱱᱚᱣᱟ ᱮᱭᱟᱨ ᱥᱴᱨᱟᱭᱤᱠ ᱠᱷᱟᱹᱛᱤᱨ ᱛᱮ ᱵᱟᱲᱟᱭ ᱠᱟᱱᱟ ᱡᱮ 100 ᱠᱷᱚᱱ ᱡᱟᱹᱥᱛᱤ ᱟᱛᱚᱝᱠᱵᱟᱫᱤ ᱠᱚ ᱜᱚᱡ ᱟᱠᱟᱱᱟ᱾ ᱱᱚᱣᱟ ᱢᱩᱫᱽᱨᱮ ᱞᱚᱥᱠᱚᱨ ᱮ ᱛᱟᱭᱵᱟ ᱨᱮᱱ ᱠᱚᱢᱟᱱᱰᱟᱨ ᱦᱟᱯᱤᱡᱩᱞ ᱟᱵᱫᱩᱞ ᱢᱟᱞᱤᱠ ᱜᱚᱡ ᱠᱟᱱᱟᱭ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ ᱡᱮ ᱱᱚᱣᱟ ᱡᱟᱦᱟᱸ ᱮᱭᱟᱨ ᱥᱴᱨᱟᱭᱤᱠ ᱦᱩᱭ ᱟᱠᱟᱱᱟ, ᱢᱮᱱᱫᱚ ᱵᱷᱟᱨᱚᱛ ᱯᱟᱦᱴᱟ ᱠᱷᱚᱱᱟᱜ ᱡᱟᱦᱟᱸ ᱰᱨᱳᱱ ᱦᱚᱛᱮᱡ ᱛᱮ ᱢᱤᱥᱟᱭᱤᱞ ᱟᱲᱟᱜ ᱦᱩᱭ ᱟᱠᱟᱱᱟ, ᱱᱚᱣᱟ ᱨᱮ ᱱᱚ ᱜᱚᱴᱟᱝ ᱡᱚᱝᱜᱤ ᱥᱚᱝᱜᱚᱴᱷᱚᱱ ᱠᱚᱣᱟᱜ ᱴᱷᱟᱶ ᱨᱮ ᱮᱴᱮᱠ ᱦᱩᱭ ᱟᱠᱟᱱᱟ᱾ ᱡᱟᱦᱟᱸ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱢᱩᱡᱟᱯᱷᱟᱨᱟᱵᱟᱫ ᱨᱮ ᱵᱟᱨᱭᱟ, ᱠᱟᱴᱳᱞᱤ ᱨᱮ ᱵᱟᱨᱭᱟ, ᱵᱟᱨᱱᱟᱞᱟ ᱨᱮ ᱢᱤᱫᱴᱮᱡ, ᱥᱤᱭᱟᱞᱠᱳᱴ ᱨᱮ ᱢᱤᱫᱴᱮᱡ, ᱫᱮᱦᱨᱟ ᱠᱤᱞᱟ ᱨᱮ ᱢᱤᱫᱴᱮᱡ, ᱢᱩᱨᱤᱫᱠᱮ ᱨᱮ ᱢᱤᱫᱴᱮᱡ, ᱵᱟᱦᱟᱣᱟᱞᱯᱩᱨ ᱨᱮ ᱢᱤᱫᱴᱮᱡ᱾ ऑपरेशन सिंदूर 22 अप्रैल को पहलगाम में हुए वीभत्स आतंकवादी हमले के शिकार मासूम नागरिकों व उनके परिवारों को न्याय देने के लिए लॉन्च किया गया था। इस कार्रवाई में नाइन टेररिस्ट कैंप्स को टारगेट किया गया और पूरी तरह से इसे बर्बाद किया गया। पाकिस्तान में पिछले तीन दशकों से टेरर इंफ्रास्ट्रक्चर का निर्माण हो रहा है। इसमें रिक्रूटमेंट, इंडोक्ट्रिनेशन सेंटर्स, ट्रेनिंग एरियाज व लॉन्च पैड शामिल थे, जो पाकिस्तान और पाक अधिकृत जम्मू कश्मीर, POJK, दोनों में फैले हैं। मैं आप सबको बताना चाहती हूँ कि किसी भी सैन्य ठिकाने का निशाना नहीं बनाया गया और अभी तक किसी तरह की नागरिक क्षति की रिपोर्ट नहीं है। Operation Sindoor was launched by Indian Armed Forces to deliver justice to the victims of Pahalgam terror attack and their families. Nine terrorist camps were targeted and successfully destroyed. Jammu Kashmir ᱨᱮᱭᱟᱜ ᱱᱚᱣᱟ ᱡᱟᱦᱟᱸ ᱯᱮᱦᱞᱜᱟᱢ ᱜᱷᱚᱴᱚᱱ ᱜᱷᱚᱴᱟᱣ ᱠᱟᱱ ᱛᱟᱦᱮᱱᱟ, ᱡᱟᱦᱟᱸ ᱨᱮ 26 ᱜᱚᱴᱟᱝ ᱦᱚᱲ ᱠᱚ ᱜᱩᱞᱤ ᱜᱚᱡ ᱞᱮᱫ ᱠᱚᱣᱟ ᱡᱚᱝᱜᱤ ᱯᱟᱦᱴᱟ ᱠᱷᱚᱱᱟᱜ, ᱱᱚᱣᱟ ᱨᱮᱭᱟᱜ ᱛᱮᱞᱟ ᱨᱩᱣᱟᱹᱲ ᱦᱟᱛᱟᱣ ᱠᱮᱫᱟᱭ ᱱᱤᱛ ᱵᱷᱟᱨᱚᱛ᱾ ᱱᱚᱣᱟ ᱡᱟᱦᱟᱸ ᱛᱮᱞᱟ ᱨᱩᱣᱟᱹᱲ ᱦᱟᱛᱟᱣ ᱠᱮᱫᱟᱭ, ᱱᱚᱣᱟ ᱵᱟᱵᱚᱛ ᱛᱮ ᱫᱤᱥᱚᱢ ᱨᱮᱱ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱠᱟᱜ ᱠᱚᱣᱟ, ᱥᱟᱱᱟᱢ ᱦᱚᱲ ᱨᱟᱹᱥᱠᱟᱹ ᱠᱚ ᱥᱚᱫᱚᱨ ᱠᱟᱫᱟ, ᱠᱚ ᱞᱟᱹᱭ ᱠᱟᱫᱟ, ᱟᱸᱡᱚᱢ ᱠᱟᱜ ᱞᱮᱜᱮ ᱵᱚᱱ᱾ जो पहलगाम में हमला हुआ था, उसके ऊपर आज उन्होंने रिएक्शन, मतलब उनको उत्तर दिया है इसके बदले में एयर स्ट्राइक करके। पहले तो मिशन का नाम सुन के हम लोगों को बहुत, मतलब मैं तो बहुत रो रही थी सुन के, क्योंकि मुझे याद है जिस दिन अमित शाह जी आए थे श्रीनगर, जो लोग वीर मरण जिनको प्राप्त हुआ, उनको श्रद्धांजलि देने के लिए, उस दिन सब बहनें उनको बोल रही थी कि हम भारत की बहनें हैं, हम आपकी बहनें और हम लोगों से हमारे पतियों को छीन लिया है। तो मुझे लगता है शायद उसी वजह से ये ऑपरेशन का नाम सिंदूर रखा गया होगा कि जो हमारी सरकार है, जो हर स्त्री को बहन बोलता है, तो उनके पतियों को छीना गया था, तो उनका सिंदूर छीना गया था। शायद इसी की वजह से उन्होंने वो नाम रखा होगा। ये नाम पढ़ के तो हम बहुत रो रहे थे सुबह। और मुझे लगता है कि जो हमारे लोग, मेरे पिताजी का या फिर जितने भी उधर बच्चे थे, उन सबके पिताजी और जितनी भी औरतें थे, उनके पतियों का जो मतलब जान ली गई, तो उनका ये मरण जो था, वो वेस्ट नहीं हुआ। और मुझे लगता है ये उनके लिए आज सच में दी गई एक श्रद्धांजलि है, जो भारत ने एयर स्ट्राइक करके की है। ᱟᱸᱡᱚᱢ ᱠᱮᱫᱟ ᱵᱚᱱ, ᱱᱚᱣᱟ ᱡᱟᱦᱟᱸ ᱰᱨᱳᱱ ᱮᱴᱮᱠ ᱦᱩᱭ ᱟᱠᱟᱱᱟ, ᱢᱮᱱᱫᱚ ᱮᱭᱟᱨ ᱥᱴᱨᱟᱭᱤᱠ ᱦᱩᱭ ᱟᱠᱟᱱᱟ ᱯᱟᱠᱤᱥᱛᱟᱱ ᱨᱮ, ᱱᱚᱣᱟ ᱵᱟᱵᱚᱛ ᱛᱮ ᱦᱚᱲ ᱠᱚᱣᱟᱜ ᱨᱟᱹᱥᱠᱟᱹ ᱨᱮᱭᱟᱜ ᱪᱤᱛᱟᱹᱨ ᱧᱮᱞᱚᱜᱚᱜ ᱠᱟᱱᱟ᱾ ᱪᱮᱫᱟᱜ ᱥᱮ ᱡᱚᱢᱢᱩ ᱠᱟᱥᱢᱤᱨ ᱨᱮᱭᱟᱜ ᱯᱟᱦᱞᱜᱟᱢ ᱨᱮ ᱡᱟᱦᱟᱸ ᱜᱷᱚᱴᱚᱱᱟ ᱜᱷᱚᱴᱟᱣ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱡᱟᱦᱟᱸ ᱱᱤᱨᱫᱳᱥ 26 ᱜᱚᱴᱟᱝ ᱡᱟᱦᱟᱸ ᱫᱟᱬᱟᱱᱤᱭᱟᱹ ᱦᱚᱲ ᱠᱚ ᱪᱟᱞᱟᱣ ᱠᱟᱱ ᱛᱟᱦᱮᱱᱟ ᱡᱚᱢᱢᱩ ᱠᱟᱥᱢᱤᱨ ᱨᱮᱭᱟᱜ ᱯᱟᱦᱞᱜᱟᱢ, ᱱᱩᱠᱩ ᱱᱤᱨᱫᱳᱥ ᱦᱚᱲ ᱜᱩᱞᱤ ᱛᱟᱭᱚᱢ ᱵᱷᱟᱨᱚᱛ ᱫᱤᱥᱚᱢ ᱟᱡᱟᱜ ᱛᱮᱞᱟ ᱨᱩᱣᱟᱹᱲ ᱮ ᱦᱟᱛᱟᱣ ᱠᱮᱫᱟᱭ ᱯᱟᱠᱤᱥᱛᱟᱱ ᱴᱷᱮᱱ ᱠᱷᱚᱱ᱾ ᱯᱟᱠᱤᱥᱛᱟᱱ ᱨᱮ ᱮᱭᱟᱨ ᱥᱴᱨᱟᱭᱤᱠ ᱦᱩᱭᱮᱱ ᱛᱟᱭᱚᱢ ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱢᱟᱹᱱᱤᱡ ᱫᱨᱚᱯᱚᱫᱤ ᱢᱩᱨᱢᱩ ᱥᱟᱞᱟᱜ ᱧᱟᱯᱟᱢ ᱠᱟᱛᱮ ᱱᱚᱣᱟ ᱜᱷᱚᱴᱚᱱ ᱵᱟᱵᱚᱛ ᱛᱮ ᱞᱟᱹᱭ ᱟᱫᱮᱭᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾